ᱦᱟᱭ ᱯᱷᱨᱮᱱᱰᱥ, ᱥᱟᱱᱟᱢ ᱠᱚ ᱡᱚᱦᱟᱨ᱾ ᱡᱚᱦᱟᱨ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱚᱞᱮᱨᱳ ᱨᱮ ᱫᱩᱲᱩᱵ ᱦᱩᱭ ᱟᱠᱟᱱᱟ, ᱥᱮᱱ ᱦᱩᱭᱩᱜ ᱠᱟᱱᱟ᱾ ᱯᱤᱠᱱᱤᱠ ᱞᱮ ᱥᱮᱱᱚᱜ, ᱯᱤᱠᱱᱤᱠ ᱥᱮ ᱚᱠᱟ ᱛᱮᱵᱚᱱ ᱥᱮᱱᱚᱜ ᱠᱟᱱᱟ? ᱯᱤᱠᱱᱤᱠ ᱫᱚ ᱵᱟᱝᱟ, ᱥᱩᱴᱤᱝ᱾ ᱥᱩᱴᱤᱝ ᱞᱮ ᱥᱮᱱᱚᱜ ᱠᱟᱱᱟ, ᱥᱚᱨᱤ, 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 ᱯᱤᱠᱱᱤᱠ ᱫᱚ ᱵᱟᱝᱟ, ᱟᱞᱵᱚᱢ ᱥᱩᱴᱤᱝ ᱞᱮ ᱥᱮᱱᱚᱜ ᱠᱟᱱᱟ᱾ ᱟᱨ ᱛᱮᱦᱮᱧ ᱫᱚ ᱦᱟᱸᱜ ᱟᱞᱵᱚᱢ ᱥᱩᱴᱤᱝ ᱨᱮᱱᱟᱜ ᱯᱷᱟᱥᱴ ᱰᱮ ᱠᱟᱱᱟ, ᱢᱮᱱᱫᱚ ᱯᱩᱭᱞᱩ ᱫᱤᱱ᱾ ᱟᱨ ᱛᱮᱦᱮᱧ ᱡᱟᱦᱟᱸ ᱟᱞᱵᱚᱢ ᱞᱮ ᱥᱩᱴᱤᱝᱮᱜᱼᱟ, ᱚᱱᱟ ᱫᱚ ᱦᱟᱸᱜ ᱯᱟᱱᱚᱢᱚᱱᱤ ᱯᱨᱚᱰᱟᱠᱥᱚᱱ ᱵᱟᱠᱷᱨᱟ᱾ ᱟᱨ ᱱᱚᱣᱟ ᱯᱨᱚᱰᱟᱠᱥᱚᱱ ᱨᱮ ᱱᱤᱭᱟᱹ ᱫᱷᱟᱣ ᱫᱚ ᱞᱤᱰ ᱨᱳᱞ ᱨᱮ ᱢᱮᱱᱟᱜ ᱠᱤᱱᱟ ᱨᱳᱢᱤᱭᱳ ᱵᱟᱥᱠᱮ, ᱡᱟᱦᱟᱸᱭ ᱠᱤ ᱴᱟᱴᱟ ᱠᱷᱚᱱ ᱠᱤᱱ ᱦᱮᱡ ᱟᱠᱟᱱᱟ, ᱡᱟᱢᱥᱮᱫᱽᱯᱩᱨ ᱴᱟᱴᱟ᱾ ᱚᱱᱟ ᱥᱟᱞᱟᱜ ᱛᱮ ᱦᱤᱨᱳᱭᱤᱱ ᱞᱮᱠᱟᱛᱮ ᱢᱮᱱᱟᱜ ᱠᱤᱱᱟ ᱫᱤᱯᱟ ᱥᱤᱝ, ᱵᱟᱹᱨᱯᱟᱫᱟ ᱠᱷᱚᱱ ᱠᱤᱱ ᱦᱮᱡ ᱟᱠᱟᱱᱟ᱾ ᱟᱨ ᱢᱮᱠᱚᱯ ᱢᱮᱱ ᱞᱮᱠᱟᱛᱮ ᱦᱟᱸᱜ ᱡᱷᱩᱱᱟ ᱥᱤᱝ ᱵᱟᱨᱤ ᱛᱟᱹᱠᱤᱱ ᱢᱮᱱᱟᱜ ᱠᱤᱱᱟ᱾ ᱟᱨ ᱰᱟᱭᱨᱮᱠᱴᱚᱨ ᱞᱮᱠᱟᱛᱮ ᱦᱟᱸᱜ ᱟᱹᱞᱤᱧ ᱢᱮᱱᱟᱜ ᱞᱤᱧᱟ᱾ ᱛᱚ ᱚᱱᱟ ᱥᱟᱞᱟᱜ ᱛᱮ ᱟᱭᱢᱟ ᱜᱟᱱ ᱟᱨᱴᱤᱥᱴ ᱠᱚ ᱢᱮᱱᱟᱜ ᱠᱚᱣᱟ ᱯᱟᱹᱪᱷᱞᱟᱹ ᱥᱮᱫ ᱨᱮ, ᱠᱚᱨᱚ ᱜᱚᱢᱠᱮ ᱛᱟᱹᱠᱤᱱ, ᱪᱟᱸᱫᱽᱨᱟᱭ ᱜᱚᱢᱠᱮ ᱛᱟᱹᱠᱤᱱ, ᱱᱚᱛᱮ ᱨᱮ ᱦᱮᱱᱟᱜ ᱠᱤᱱᱟ, ᱡᱚᱛᱚ ᱧᱚᱜ ᱜᱮ ᱦᱟᱸᱜ ᱢᱮᱱᱟᱜ ᱠᱚᱣᱟ᱾ ᱡᱟᱦᱳ, ᱡᱚᱛᱚ ᱦᱚᱲᱟᱜ ᱜᱮ ᱠᱤᱪᱷᱩ ᱠᱤᱪᱷᱩ ᱯᱟᱨᱴ ᱢᱮᱱᱟᱜ ᱠᱟᱜᱼᱟ᱾ ᱧᱮᱞᱟᱵᱚᱱ ᱥᱩᱴᱤᱝ ᱯᱞᱮᱥ ᱞᱮ ᱥᱮᱴᱮᱨ ᱞᱮᱱ ᱜᱮ, ᱟᱞᱮ ᱢᱟ ᱟᱹᱣᱨᱤ ᱞᱮ ᱥᱮᱴᱮᱨᱚᱜᱼᱟ, ᱦᱚᱨ ᱨᱮ ᱢᱮᱱᱟᱜ ᱞᱮᱭᱟ᱾ ᱛᱚ ᱡᱟᱥᱴ ᱞᱮ ᱚᱰᱚᱠᱮᱱᱟ᱾ ᱟᱹᱰᱤ ᱠᱷᱟᱛᱨᱟᱭ ᱠᱩᱦᱲᱟᱹ ᱠᱟᱜᱼᱟᱭ, ᱥᱩᱴᱤᱝ ᱜᱟᱱ ᱜᱚᱫᱚᱜᱼᱟ ᱥᱮ ᱵᱟᱝᱟ, ᱟᱹᱰᱤ ᱦᱟᱦᱟᱲᱟ, ᱢᱟᱱᱮ ᱟᱹᱰᱤ ᱪᱤᱱᱛᱟᱹ ᱨᱮ ᱢᱮᱱᱟᱜ ᱞᱮᱭᱟ᱾ ᱧᱮᱞᱟᱵᱚᱱ ᱪᱮᱫ ᱪᱤᱠᱟᱹᱜ ᱠᱟᱱᱟ, ᱟᱨ ᱛᱟᱞᱟ ᱜᱷᱚᱱᱴᱟ ᱜᱟᱱ ᱞᱮ ᱧᱮᱞᱟ ᱦᱟᱸᱜ, ᱯᱟᱞᱮ ᱯᱷᱟᱨᱪᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱧᱮᱞᱟᱵᱚᱱ ᱢᱟᱲᱟᱝ ᱥᱮᱫ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱮᱨᱤᱭᱟ ᱫᱷᱩᱸᱫᱽᱞᱟᱹ ᱜᱮᱭᱟ, ᱢᱮᱱᱫᱚ ᱠᱩᱦᱲᱟᱹ ᱠᱟᱜᱼᱟᱭ᱾ ᱟᱨ ᱚᱱᱟ ᱠᱷᱟᱹᱛᱤᱨ ᱦᱟᱸᱜ ᱞᱳᱠᱮᱥᱚᱱ ᱠᱚ ᱴᱷᱤᱠ ᱵᱟᱭ ᱧᱮᱞᱚᱜ ᱞᱮᱠᱟᱧ ᱵᱩᱡᱷᱟᱹᱣᱮᱫᱼᱟ᱾ ᱛᱟᱨᱟᱥ ᱯᱟᱲᱟᱜ ᱠᱷᱟᱱ ᱫᱚ ᱦᱟᱸᱜ ᱴᱷᱤᱠ ᱜᱮᱭᱟ, ᱟᱹᱰᱤᱜᱟᱱ ᱰᱤᱥᱴᱟᱵᱚᱜ ᱞᱮᱠᱟᱧ ᱵᱩᱡᱷᱟᱹᱣᱮᱫᱼᱟ ᱦᱟᱸᱜ ᱥᱩᱴᱤᱝ᱾ ᱮᱱᱛᱮ ᱨᱮᱦᱚᱸ ᱚᱰᱚᱠ ᱦᱩᱭ ᱟᱠᱟᱱᱟᱞᱮ, ᱡᱟᱦᱟᱸ ᱞᱮᱠᱟ ᱨᱮᱜᱮ ᱦᱟᱸᱜ ᱠᱚᱨᱟᱣ ᱢᱟ ᱦᱩᱭᱩᱜ ᱜᱮᱭᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱵᱷᱮᱜᱟᱨ ᱨᱚᱠᱚᱢ ᱜᱮᱴᱚᱯ ᱛᱮ ᱱᱤᱛᱚᱜ ᱢᱮᱱᱟᱜ ᱠᱟᱜ ᱞᱮᱭᱟ᱾ ᱟᱨ ᱚᱠᱚᱭ ᱠᱟᱱᱟ ᱯᱮ? ᱡᱷᱚᱛᱚ ᱦᱚᱲ ᱜᱮ ᱱᱚᱰᱮ ᱞᱮ ᱛᱤᱸᱜᱩ ᱟᱠᱟᱱᱟ, ᱥᱩᱴᱤᱝ ᱞᱮ ᱦᱮᱡ ᱟᱠᱟᱱᱟ, ᱟᱞᱵᱚᱢ ᱞᱮ ᱥᱩᱴᱤᱝᱮᱜᱼᱟ᱾ ᱟᱞᱮ ᱜᱮ ᱦᱟᱸᱜ ᱱᱚᱣᱟ ᱟᱞᱵᱚᱢ ᱨᱮᱫᱚ ᱟᱞᱮ ᱜᱮ ᱦᱟᱸᱜ ᱦᱤᱨᱳᱭᱤᱱ ᱫᱚ᱾ ᱱᱩᱜᱼᱩᱭ ᱢᱤᱫᱴᱟᱝ ᱯᱮ ᱧᱮᱞ ᱫᱟᱲᱮᱭᱟᱭ ᱠᱟᱱᱟ, ᱱᱩᱭ ᱫᱚ ᱦᱮᱡ ᱟᱠᱟᱱᱟᱭ ᱫᱩᱵᱟᱭ ᱥᱮᱱ ᱠᱷᱚᱱ, ᱟᱨ ᱤᱧ ᱫᱚᱧ ᱦᱮᱡ ᱟᱠᱟᱱᱟ ᱢᱩᱢᱵᱟᱭ ᱥᱮᱱ ᱠᱷᱚᱱ᱾ ᱱᱩᱜᱼᱩᱭ ᱱᱟᱛᱮ ᱡᱟᱨᱢᱟᱱᱤ ᱥᱮᱱ ᱠᱷᱚᱱ ᱦᱮᱡ ᱟᱠᱟᱱᱟᱭ ᱱᱩᱭ᱾ ᱯᱷᱨᱟᱱᱥ᱾ ᱟᱨ ᱱᱚᱛᱮᱱᱤᱡ ᱫᱚ ᱱᱩᱭ ᱫᱚ ᱟᱵᱚ ᱩᱲᱤᱥᱥᱟ ᱨᱤᱱᱤᱡ ᱠᱟᱱᱟᱭ᱾ ᱦᱳᱭ᱾ ᱱᱩᱭ ᱯᱮ ᱧᱮᱞ ᱫᱟᱲᱮᱭᱟᱠᱚ ᱠᱟᱱᱟ᱾ ᱛᱚ ᱥᱟᱱᱟᱢ ᱞᱮᱠᱟᱱ ᱦᱤᱨᱳᱭᱤᱱ ᱱᱚᱰᱮ ᱞᱮ ᱥᱮᱴᱮᱨ ᱟᱠᱟᱱᱟ᱾ ᱡᱷᱚᱛᱚ ᱦᱚᱲ ᱜᱮ ᱮᱠ ᱥᱮ ᱮᱠ ᱦᱤᱨᱳᱭᱤᱱ ᱠᱟᱱᱟᱞᱮ᱾ ᱴᱷᱤᱠ ᱪᱮᱦᱨᱟ ᱪᱮᱦᱨᱟ ᱦᱤᱨᱳᱭᱤᱱ᱾ ᱚᱠᱚᱭ ᱯᱮ ᱠᱩᱥᱤᱭᱟᱠᱚ ᱠᱟᱱᱟ, ᱠᱚᱢᱮᱱᱴ ᱠᱟᱛᱮ ᱦᱟᱸᱜ ᱵᱟᱲᱟᱭ ᱦᱚᱪᱚ ᱞᱮᱯᱮ᱾ ᱦᱳᱭ, ᱦᱳᱭ, ᱴᱷᱤᱠ ᱠᱟᱛᱷᱟ᱾ ᱴᱷᱤᱠ ᱜᱮᱭᱟ, ᱛᱚᱵᱮ ᱥᱟᱱᱟᱢ ᱠᱚ ᱧᱮᱞᱟᱵᱚᱱ ᱦᱟᱸᱜ ᱪᱮᱫ ᱠᱚᱞᱮ ᱪᱤᱠᱟᱹ ᱵᱟᱲᱟᱭᱮᱫᱼᱟ᱾ ᱥᱟᱱᱟᱢ ᱠᱚ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱦᱤᱨᱳ ᱦᱤᱨᱳᱭᱤᱱ ᱠᱚ ᱱᱚᱰᱮ ᱠᱚ ᱛᱤᱸᱜᱩ ᱟᱠᱟᱱᱟ᱾ ᱱᱚᱰᱮ ᱠᱤᱪᱷᱩ ᱯᱞᱟᱱ ᱦᱩᱭᱩᱜ ᱠᱟᱱᱟ ᱥᱩᱴᱤᱝ ᱨᱮᱱᱟᱜ᱾ ᱟᱨ ᱱᱚᱰᱮ ᱠᱤᱪᱷᱩ ᱜᱟᱱ ᱥᱚᱴ ᱦᱟᱛᱟᱣ ᱦᱩᱭᱩᱜ ᱞᱟᱹᱜᱤᱫᱼᱟ᱾ ᱱᱚᱣᱟ ᱫᱚ ᱦᱟᱸᱜ ᱪᱤᱛᱨᱚᱲᱟ ᱮᱨᱤᱭᱟ ᱠᱟᱱᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱫᱚ ᱥᱮᱛᱟᱜ ᱟᱠᱟᱱᱟ᱾ ᱦᱳᱭ᱾ ᱟᱨ ᱡᱟᱹᱯᱤᱫ ᱠᱷᱚᱡ ᱡᱟᱥᱴ ᱵᱮᱨᱮᱫ ᱠᱟᱛᱮᱫ ᱦᱟᱸᱜ ᱱᱚᱜᱼᱚᱭ ᱥᱚᱡᱽ ᱵᱟᱲᱟ ᱦᱩᱭ ᱟᱠᱟᱱᱟ, ᱛᱮᱦᱮᱧ ᱵᱟᱠᱷᱨᱟ ᱨᱮᱰᱤ ᱵᱟᱲᱟ ᱦᱩᱭ ᱟᱠᱟᱱᱟ᱾ ᱦᱚᱞᱟ ᱡᱟᱦᱟᱸ ᱞᱮᱠᱟ ᱥᱩᱴᱤᱝ ᱦᱩᱭᱱᱟ, ᱟᱹᱰᱤ ᱢᱚᱡᱽ ᱫᱚ ᱵᱟᱭ ᱦᱩᱭ ᱞᱮᱱᱟ, ᱟᱹᱰᱤ ᱢᱚᱡᱽ ᱫᱚ ᱵᱟᱭ ᱦᱩᱭ ᱞᱮᱱᱟ, ᱟᱹᱰᱤ ᱵᱮᱥ ᱫᱚ ᱵᱟᱭ ᱦᱩᱭ ᱞᱮᱱᱟ᱾ ᱛᱚ ᱠᱟᱨᱚᱱ ᱫᱚ ᱦᱩᱭᱩᱜ ᱠᱟᱱᱟ, ᱠᱟᱹᱴᱤᱡ ᱮᱴᱠᱮᱴᱚᱬᱮ ᱦᱩᱭᱱᱟ ᱠᱩᱦᱲᱟᱹ ᱠᱷᱟᱹᱛᱤᱨ᱾ ᱠᱩᱦᱲᱟᱹ ᱠᱷᱟᱹᱛᱤᱨ ᱟᱹᱰᱤ ᱜᱟᱱ ᱞᱮ ᱰᱤᱥᱴᱟᱵ ᱮᱱᱟ᱾ ᱰᱤᱥᱴᱟᱵ ᱢᱮᱱᱫᱚ ᱚᱠᱟ ᱞᱮᱠᱟ, ᱟᱹᱰᱤ ᱞᱮᱴ ᱨᱮᱞᱮ ᱥᱴᱟᱨᱴ ᱠᱮᱜᱼᱟ ᱥᱩᱴᱤᱝ᱾ 10-11 ᱵᱟᱡᱮ ᱫᱷᱟᱹᱨᱤᱡ ᱠᱩᱦᱲᱟᱹ ᱛᱟᱦᱮᱸ ᱠᱟᱱ ᱜᱮᱭᱟ᱾ ᱟᱹᱰᱤ ᱞᱮᱴ ᱨᱮ ᱡᱚᱠᱷᱚᱱ ᱥᱩᱴᱤᱝ ᱥᱴᱟᱨᱴ ᱮᱱᱟ, ᱯᱩᱨᱟᱹ ᱟᱹᱰᱤ ᱵᱳᱨᱤᱝ ᱜᱮ ᱵᱩᱡᱷᱟᱹᱣ ᱮᱱᱟ᱾ ᱢᱟᱱᱮ ᱡᱟᱦᱟᱸ ᱛᱤᱱᱟᱹᱜ ᱯᱞᱟᱱ ᱦᱩᱭ ᱞᱮᱱᱟ, 50% ᱜᱟᱱ ᱪᱟᱵᱟ, ᱟᱨ ᱛᱮᱦᱮᱧ ᱦᱩᱱᱟᱹᱝ ᱟᱨ 50% ᱜᱟᱱ ᱪᱟᱵᱟ ᱦᱩᱭ ᱠᱚᱜᱼᱟ, ᱢᱮᱱᱠᱷᱟᱱ ᱵᱟᱭ ᱜᱟᱱ ᱞᱮᱱᱟ ᱚᱱᱟ ᱡᱤᱱᱤᱥ᱾ ᱥᱩᱫᱷᱩ ᱤᱱᱟᱹ 30% ᱜᱟᱱ ᱜᱮ ᱪᱟᱵᱟᱭᱮᱱᱟ᱾ ᱛᱮᱦᱮᱧ ᱪᱤᱠᱟᱹᱛᱮ 70% ᱜᱟᱱ ᱪᱟᱵᱟᱜᱼᱟ, ᱚᱱᱟ ᱵᱟᱠᱷᱨᱟ ᱟᱹᱰᱤ ᱴᱮᱱᱥᱚᱱ ᱨᱮ ᱢᱮᱱᱟᱜ ᱞᱮᱭᱟ᱾ ᱛᱮᱦᱮᱧᱟᱜ ᱞᱳᱠᱮᱥᱚᱱ ᱢᱟ ᱟᱨᱦᱚᱸ ᱥᱟᱺᱜᱤᱧ ᱨᱮ᱾ ᱛᱮᱦᱮᱧ ᱫᱚ ᱛᱮᱦᱮᱧ ᱯᱟᱜᱚᱜᱼᱟ ᱟᱨᱦᱚᱸ, ᱛᱮᱦᱮᱧ ᱦᱚᱸ ᱵᱟᱜᱮ᱾ ᱦᱳᱭ, ᱛᱮᱦᱮᱧ ᱫᱚ ᱦᱟᱸᱜ ᱫᱤᱜᱷᱟ ᱥᱮᱫ ᱪᱟᱞᱟᱜ ᱨᱮᱱᱟᱜ ᱯᱞᱟᱱ ᱢᱮᱱᱟᱜᱼᱟ, ᱢᱮᱱᱠᱷᱟᱱ ᱫᱟᱜᱮᱜᱼᱟᱭ ᱥᱮᱛᱟᱜ ᱠᱷᱚᱡ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱞᱟᱛᱟᱨ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹᱭ ᱚᱫᱟ ᱤᱫᱤ ᱠᱟᱜᱼᱟᱭ, ᱫᱟᱜᱮᱜᱼᱟᱭ᱾ ᱟᱨ ᱦᱚᱞᱟᱱᱟᱜ ᱞᱳᱠᱮᱥᱚᱱ ᱫᱚ ᱞᱳᱠᱟᱞ ᱮᱨᱤᱭᱟ ᱨᱮ ᱛᱟᱦᱮᱸ ᱠᱟᱱᱟ, ᱢᱮᱱᱫᱚ ᱵᱷᱚᱸᱡᱽ ᱫᱤᱥᱚᱢ, ᱟᱵᱚ ᱢᱚᱨᱚᱰᱟ ᱮᱨᱤᱭᱟ ᱨᱮ ᱛᱟᱦᱮᱸ ᱠᱟᱱᱟ᱾ ᱚᱱᱟ ᱮᱨᱤᱭᱟ ᱨᱮᱜᱮ ᱠᱮᱱᱟᱞ ᱪᱮᱛᱟᱱ ᱠᱚᱨᱮ ᱠᱤᱪᱷᱩ ᱥᱚᱴ ᱛᱟᱦᱮᱸ ᱠᱟᱱᱟ, ᱞᱳᱠᱟᱞ ᱟᱹᱛᱩ ᱴᱚᱞᱟ ᱠᱚᱨᱮ ᱠᱤᱪᱷᱩ ᱥᱚᱴ ᱛᱟᱦᱮᱸ ᱠᱟᱱᱟ, ᱞᱳᱠᱟᱞ ᱪᱷᱚᱠᱚ ᱠᱚᱨᱮ ᱠᱤᱪᱷᱩ ᱥᱚᱴ ᱛᱟᱦᱮᱸ ᱠᱟᱱᱟ, ᱚᱱᱟ ᱠᱚᱜᱮ ᱠᱚᱨᱟᱣ ᱵᱟᱲᱟ ᱦᱩᱭᱱᱟ, ᱰᱨᱟᱢᱟ ᱥᱮᱠᱥᱚᱱ ᱠᱚᱨᱟᱣ ᱵᱟᱲᱟ ᱦᱩᱭᱱᱟ᱾ ᱢᱮᱱᱠᱷᱟᱱ ᱢᱮᱱ ᱠᱞᱟᱭᱢᱮᱠᱥ ᱥᱤᱱ ᱠᱚᱫᱚ ᱚᱱᱟ ᱠᱚᱫᱚ ᱟᱹᱣᱨᱤ ᱜᱮ, ᱟᱫᱚ ᱚᱱᱟ ᱠᱚᱫᱚ ᱦᱟᱸᱜ ᱟᱹᱰᱤᱜᱟᱱ ᱵᱟᱹᱠᱤ ᱢᱮᱱᱟᱜ ᱜᱮᱭᱟ᱾ ᱦᱚᱞᱟ ᱟᱨ ᱢᱩᱪᱟᱹᱫ ᱨᱮ ᱟᱨᱦᱚᱸ ᱫᱟᱠᱟ ᱦᱚᱸ ᱵᱟᱞᱮ ᱧᱟᱢ ᱞᱮᱜᱼᱟ ᱟᱞᱮ, ᱡᱮᱦᱮᱛᱩ ᱞᱮᱴ ᱨᱮ ᱥᱩᱴᱤᱝ ᱥᱴᱟᱨᱴ ᱮᱱᱟ ᱠᱩᱦᱲᱟᱹ ᱠᱷᱟᱹᱛᱤᱨ᱾ ᱡᱚᱠᱷᱚᱱ 1 ᱵᱟᱡᱮ ᱜᱚᱫ ᱮᱱᱟ ᱵᱟᱪᱮ, ᱥᱩᱴᱤᱝ ᱥᱴᱟᱨᱴ ᱛᱮᱜᱮ 1 ᱵᱟᱡᱮ᱾ ᱡᱚᱠᱷᱚᱱ ᱤᱱᱟᱹ ᱯᱚᱨᱮ ᱞᱮ ᱥᱩᱴᱤᱝ ᱵᱟᱲᱟ ᱠᱮᱜᱼᱟ 2 ᱜᱷᱚᱱᱴᱟ ᱜᱟᱱ, ᱤᱱᱟᱹ ᱠᱷᱟᱱ ᱜᱮ 1 ᱠᱷᱚᱱ 2, 3 ᱵᱟᱡᱮ ᱦᱩᱭᱱᱟ᱾ 3 ᱯᱚᱨᱮ ᱡᱚᱠᱷᱚᱱ ᱞᱮ ᱚᱰᱚᱠ ᱮᱱᱟ ᱫᱟᱠᱟ ᱯᱟᱱᱛᱮ, 3 ᱵᱟᱡᱮ ᱛᱮᱜᱮ ᱟᱨ ᱵᱟᱹᱱᱩᱜ ᱫᱟᱠᱟ, ᱦᱳᱴᱮᱞ᱾ ᱞᱟᱡ ᱠᱚᱨᱮ ᱪᱩᱴᱤᱭᱟᱹ ᱠᱚᱠᱚ ᱫᱟᱹᱲ ᱠᱮᱜᱼᱟ᱾ ᱦᱳᱭ, ᱛᱟᱯᱟᱝ ᱮᱱᱟ ᱠᱚ᱾ ᱛᱟᱯᱟᱝ ᱮᱱᱟ ᱠᱚ, ᱢᱚᱬᱮ ᱜᱚᱴᱟᱝ ᱜᱟᱱ ᱦᱳᱴᱮᱞ ᱨᱮ ᱧᱮᱞ ᱠᱮᱜᱼᱟ, ᱫᱟᱠᱟ ᱵᱟᱞᱮ ᱧᱟᱢ ᱠᱮᱜᱼᱟ᱾ ᱯᱷᱟᱭᱱᱟᱞᱤ ᱢᱤᱫᱴᱟᱝ ᱦᱳᱴᱮᱞ ᱨᱮ ᱡᱟᱦᱳᱠ ᱥᱟᱨᱮᱡ ᱞᱮᱱᱟ, ᱦᱟᱹᱴᱤᱧ ᱠᱟᱛᱮ ᱞᱮ ᱡᱚᱢ ᱠᱮᱜᱼᱟ᱾ ᱱᱮ ᱱᱮ ᱠᱟᱛᱮ ᱦᱟᱹᱴᱤᱧ ᱠᱟᱛᱮ ᱞᱮ ᱡᱚᱢ ᱠᱮᱜᱼᱟ᱾ ᱟᱹᱰᱤ ᱫᱩᱠ ᱨᱮᱱᱟᱜ ᱠᱟᱛᱷᱟ᱾ ᱟᱹᱰᱤ ᱫᱩᱠ ᱨᱮᱱᱟᱜ ᱠᱟᱛᱷᱟ᱾ ᱚᱱᱟ ᱠᱷᱟᱹᱛᱤᱨ ᱟᱨ ᱢᱮᱱᱠᱷᱟᱱ ᱡᱷᱚᱛᱚ ᱥᱮᱴᱚᱯ ᱟᱹᱜᱩ ᱞᱮᱱᱟ, ᱦᱚᱞᱟ ᱰᱨᱳᱱ ᱠᱮᱢᱮᱨᱟ ᱠᱚᱞᱮ ᱟᱹᱜᱩ ᱞᱮᱜᱼᱟ, ᱪᱮᱫ ᱦᱚᱸ ᱠᱟᱹᱢᱤ ᱨᱮ ᱵᱟᱝ ᱞᱟᱜᱟᱣ ᱞᱮᱱᱟ᱾ ᱯᱟᱜᱚ ᱜᱮ ᱵᱮᱥ ᱵᱟᱹᱱᱩᱜᱼᱟ, ᱟᱨ ᱢᱩᱪᱟᱹᱫ ᱢᱩᱪᱟᱹᱫ ᱡᱩᱫᱤ ᱯᱟᱜᱚ ᱴᱷᱤᱠ ᱮᱱᱟ, ᱤᱱᱟᱹ ᱚᱠᱛᱚ ᱫᱟᱠᱟ ᱡᱚᱢ ᱞᱮ ᱪᱟᱞᱟᱣᱮᱱᱟ, ᱫᱟᱠᱟ ᱡᱚᱢ ᱞᱮ ᱯᱟᱱᱛᱮ ᱠᱮᱫ ᱠᱷᱟᱱ ᱫᱟᱠᱟ ᱵᱟᱞᱮ ᱧᱟᱢ ᱞᱮᱱᱟ᱾ ᱛᱚ ᱱᱚᱜᱼᱚ ᱱᱚᱝᱠᱟ ᱠᱟᱛᱷᱟ᱾ ᱦᱚᱞᱟᱱᱟᱜ ᱫᱤᱱ ᱫᱚ ᱟᱹᱰᱤ ᱫᱩᱠ ᱛᱮ ᱟᱹᱰᱤ ᱫᱩᱠ ᱛᱮ ᱠᱚᱴᱟᱣ ᱟᱠᱟᱱᱟ᱾ ᱠᱷᱩᱵ ᱮᱱᱴᱟᱨᱴᱮᱱᱢᱮᱱᱴ ᱵᱟᱭ ᱦᱩᱭ ᱞᱮᱱᱟ᱾ ᱦᱳᱭ᱾ ᱟᱨ ᱨᱳᱢᱤᱭᱳ ᱛᱤᱠᱤᱱ ᱟᱫᱚ ᱦᱟᱸᱜ ᱩᱱᱟᱹᱜ, ᱡᱮᱦᱮᱛᱩ ᱰᱨᱟᱢᱟ ᱥᱮᱠᱥᱚᱱ ᱛᱟᱦᱮᱸ ᱠᱟᱱᱟ, ᱛᱚ ᱩᱱᱟᱹᱜ ᱫᱟᱠᱟ ᱠᱚ ᱵᱟᱞᱮ ᱡᱚᱢ ᱞᱮᱫ ᱠᱷᱟᱱ ᱩᱱᱠᱤᱱ ᱦᱚᱸ ᱯᱟᱞᱮ ᱩᱭᱤᱠ ᱧᱚᱜ ᱠᱤᱱ ᱵᱩᱡᱷᱟᱹᱣ ᱠᱮᱜᱼᱟ, ᱥᱮ ᱵᱟᱝᱟ? ᱦᱳᱭ, ᱦᱳᱭ᱾ ᱟᱵᱚ ᱦᱤᱨᱳ ᱛᱤᱠᱤᱱ, ᱟᱵᱚ ᱨᱳᱢᱤᱭᱳ ᱛᱤᱠᱤᱱ ᱟᱨ ᱫᱤᱯᱟ ᱛᱤᱠᱤᱱ ᱦᱚᱸ ᱟᱫᱚ ᱩᱱᱠᱤᱱ ᱦᱚᱸ ᱠᱟᱹᱴᱤᱡ ᱱᱟᱨᱵᱷᱟᱥ ᱧᱚᱜ ᱠᱤᱱ ᱵᱩᱡᱷᱟᱹᱣ ᱠᱮᱜᱼᱟ ᱱᱚᱣᱟ ᱠᱷᱟᱹᱛᱤᱨ, ᱮᱭ ᱠᱟᱨᱚᱱ ᱡᱷᱚᱛᱚᱱᱟᱜ ᱞᱮᱴ ᱨᱮ ᱦᱩᱭᱱᱟ᱾ ᱦᱳᱭ᱾ ᱠᱟᱹᱢᱤ, ᱟᱵᱚ ᱱᱚᱣᱟ ᱟᱨᱴᱤᱥᱴ ᱞᱟᱭᱤᱱ ᱫᱚ, ᱟᱞᱵᱟᱢ ᱞᱟᱭᱤᱱ ᱠᱚᱫᱚ ᱡᱟᱦᱟᱸᱭ ᱡᱩᱫᱤ ᱠᱟᱹᱢᱤ ᱦᱩᱭᱩᱜᱼᱟ ᱵᱷᱟᱹᱜᱤ ᱧᱚᱜ, ᱛᱚᱵᱮ ᱨᱟᱹᱥᱠᱟᱹ ᱵᱩᱡᱷᱟᱹᱜᱼᱟ, ᱢᱚᱱᱮ ᱨᱮ ᱨᱟᱹᱥᱠᱟᱹ ᱵᱩᱡᱷᱟᱹᱜᱼᱟ᱾ ᱟᱨ ᱡᱩᱫᱤ ᱠᱟᱹᱢᱤ ᱜᱮ ᱵᱟᱭ ᱦᱩᱭ ᱞᱮᱱᱟᱭ, ᱱᱚᱝᱠᱟ ᱫᱩᱲᱩᱵ ᱫᱩᱲᱩᱵ ᱛᱮᱜᱮ ᱫᱤᱱ ᱡᱩᱫᱤ ᱯᱚᱞᱚᱢᱚᱜᱼᱟ, ᱯᱟᱜᱚ ᱠᱚ ᱡᱩᱫᱤ ᱵᱟᱭ ᱴᱷᱤᱠᱟᱹᱭᱟ, ᱛᱚᱵᱮ ᱨᱟᱹᱥᱠᱟᱹ ᱜᱮ ᱵᱟᱭ ᱦᱤᱡᱩᱜᱼᱟ᱾ ᱱᱚᱜᱼᱚᱭ ᱫᱷᱩᱸᱫ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ, ᱯᱩᱸᱰ ᱜᱮ ᱧᱮᱞᱚᱜ ᱠᱟᱱᱟ᱾ ᱟᱪᱪᱷᱟ, ᱱᱚᱣᱟ ᱯᱩᱸᱰ ᱨᱮᱫᱚ ᱪᱮᱫ ᱞᱳᱠᱮᱥᱚᱱ, ᱪᱮᱫ ᱥᱤᱱᱟᱨᱤ ᱧᱮᱞᱚᱜᱼᱟ ᱟᱨ ᱪᱮᱫ ᱮᱢ ᱩᱴᱷᱟᱹᱣᱟ? ᱠᱟᱛᱷᱟ ᱫᱚ ᱦᱩᱭᱩᱜ ᱠᱟᱱᱟ ᱚᱱᱟ᱾ ᱟᱹᱰᱤ ᱮᱴᱠᱮᱴᱚᱬᱮ ᱠᱟᱛᱷᱟ᱾ ᱧᱮᱞᱟᱵᱚᱱ ᱛᱮᱦᱮᱧ ᱛᱤᱱᱟᱹᱜ ᱠᱟᱹᱢᱤ ᱦᱩᱭᱩᱜ ᱠᱟᱱᱟ ᱥᱮ ᱵᱟᱝᱟ᱾ ᱛᱮᱦᱮᱧ ᱢᱟ ᱫᱤᱜᱷᱟ ᱥᱮᱫ ᱯᱞᱟᱱ ᱢᱮᱱᱟᱜᱼᱟ, ᱚᱱᱛᱮᱱᱟᱜ ᱯᱟᱜᱚ ᱚᱠᱟ ᱞᱮᱠᱟᱜ ᱠᱟᱱᱟ, ᱚᱱᱛᱮ ᱥᱮᱴᱮᱨ ᱯᱚᱨᱮ ᱦᱟᱸᱜ ᱵᱟᱲᱟᱭᱚᱜᱼᱟ᱾ ᱡᱟᱹᱯᱤᱫ ᱥᱟᱱᱟᱭᱮᱫ ᱢᱮᱭᱟ ᱥᱮ? ᱡᱟᱹᱯᱤᱫ ᱠᱷᱚᱱᱤᱧ ᱵᱮᱨᱮᱫ ᱟᱠᱟᱱ ᱫᱚ᱾ ᱡᱟᱹᱯᱤᱫ ᱠᱷᱚᱱᱮ ᱵᱮᱨᱮᱫ ᱟᱠᱟᱱᱟ, ᱡᱟᱹᱯᱤᱫ ᱥᱟᱱᱟᱭᱮ ᱠᱟᱱᱟ, ᱟᱨᱦᱚᱸᱭ ᱟᱸᱜᱚᱵᱮᱜᱼᱟᱭ, ᱟᱸᱜᱚᱵ ᱪᱮᱛᱟᱱ ᱟᱸᱜᱚᱵ, ᱚᱱᱟ ᱪᱮᱛᱟᱱ ᱟᱨᱦᱚᱸ ᱟᱸᱜᱚᱵ᱾ ᱵᱷᱟᱹᱜᱤᱢ ᱟᱸᱜᱚᱵ ᱫᱟᱲᱮᱭᱟᱜ ᱠᱟᱱᱟ᱾ ᱱᱤᱛ ᱱᱤᱛ ᱜᱮ ᱵᱮᱨᱮᱫ ᱦᱩᱭ ᱟᱠᱟᱱᱟ ᱥᱮ, ᱦᱮᱸ, ᱵᱮᱨᱮᱫ ᱠᱟᱛᱮ ᱯᱷᱨᱮᱥ ᱵᱟᱲᱟ ᱠᱟᱛᱮ ᱠᱟᱹᱴᱤᱡ ᱱᱚᱛᱮ ᱚᱰᱚᱠ ᱦᱩᱭ ᱟᱠᱟᱱᱟ ᱵᱟᱦᱨᱮ ᱥᱮᱱ᱾ ᱟᱪᱪᱷᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱢᱤᱫᱴᱮᱱ ᱫᱟᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱫᱟᱨᱮ ᱞᱟᱛᱟᱨ ᱨᱮ ᱦᱚᱞᱟ ᱜᱩᱰ ᱜᱩᱰ ᱦᱟᱹᱛᱤ, ᱦᱚᱞᱟ ᱧᱤᱫᱟᱹ, ᱢᱟᱱᱮ ᱜᱩᱰ ᱜᱩᱰ ᱦᱟᱹᱛᱤ ᱧᱤᱫᱟᱹ ᱡᱟᱹᱯᱤᱫ ᱠᱷᱚᱡ 3 ᱵᱟᱡᱮ ᱠᱚ ᱥᱮᱫ ᱥᱮ? ᱦᱳᱭ, 3 ᱵᱟᱡᱮ᱾ 3 ᱵᱟᱡᱮ ᱠᱚ ᱥᱮᱫ ᱦᱟᱹᱛᱤ ᱦᱩᱱᱰᱨᱟᱹᱝ ᱠᱮᱜᱼᱟ ᱠᱚ᱾ ᱴᱟᱴᱠᱟ ᱜᱮ ᱡᱟᱹᱯᱤᱫ ᱠᱷᱚᱱ ᱱᱩᱭ ᱢᱟᱭ ᱦᱚᱦᱚ ᱵᱮᱨᱮᱫ ᱠᱤᱫᱤᱧᱟ, ᱠᱷᱟᱹᱞᱤ ᱟᱫᱢᱟᱛ ᱟᱫᱢᱟᱛ ᱵᱮᱨᱮᱫ ᱠᱟᱛᱮ ᱠᱚᱭᱚᱜ ᱵᱟᱲᱟ᱾ ᱢᱮᱛᱟᱭ ᱠᱟᱱᱟ, "ᱮ ᱜᱚ, ᱵᱮᱨᱮᱫ ᱢᱮ, ᱦᱟᱹᱛᱤ ᱠᱚ ᱦᱮᱡ ᱠᱟᱱᱟ᱾" ᱠᱷᱟᱹᱞᱤ ᱨᱟᱴ ᱨᱚᱴ, ᱨᱟᱴ ᱨᱚᱴ, ᱠᱷᱟᱹᱞᱤ ᱨᱟᱹᱯᱩᱫ ᱠᱮᱜᱼᱟ ᱠᱚ ᱚᱱᱟ ᱡᱷᱟᱹᱱᱴᱤ ᱠᱚ᱾ ᱤᱱᱟᱹ ᱛᱟᱭᱚᱢ ᱚᱸᱰᱮ ᱚᱢᱨᱤᱛ ᱫᱟᱨᱮ ᱛᱤᱱᱟᱹᱜ ᱜᱟᱱ ᱪᱚᱠᱚ ᱡᱚᱢ ᱵᱟᱲᱟ ᱠᱮᱜᱼᱟ ᱚᱢᱨᱤᱛ᱾ ᱤᱱᱟᱹ ᱯᱚᱨᱮ ᱦᱟᱺᱰᱤ ᱢᱤᱫᱴᱟᱝ ᱵᱩᱲᱦᱤ ᱦᱟᱺᱰᱤ ᱦᱟᱹᱨ ᱞᱮᱜᱼᱟᱭ᱾ ᱩᱱᱠᱩ ᱫᱚ ᱦᱟᱺᱰᱤ ᱧᱩ ᱠᱚ ᱦᱮᱡ ᱞᱮᱱᱟ᱾ ᱯᱚᱨᱮᱛᱮ ᱵᱟᱲᱟᱭᱮᱱᱟ ᱡᱮ ᱥᱚᱱᱫᱷᱟᱱᱴᱟ ᱵᱟᱲᱟᱭᱮᱱᱟ ᱪᱮ ᱦᱟᱺᱰᱤ ᱧᱩ᱾ ᱩᱱᱠᱩ ᱦᱟᱺᱰᱤ ᱧᱩ ᱠᱚ ᱦᱮᱡ ᱞᱮᱱᱟ, ᱟᱹᱠᱷᱨᱤᱧ ᱦᱟᱺᱰᱤ ᱧᱩ, ᱡᱮ ᱯᱩᱭᱥᱟᱹ ᱠᱚᱫᱚ ᱠᱚ ᱥᱟᱵ ᱛᱟᱨᱟ ᱞᱮᱜᱼᱟ ᱥᱮ ᱵᱟᱝ, ᱚᱱᱟ ᱢᱟ ᱢᱟᱞᱩᱢ ᱵᱟᱹᱱᱩᱜᱼᱟ᱾ ᱟᱫᱚ ᱩᱱᱠᱩ ᱢᱟ ᱡᱚᱵᱚᱨ ᱫᱚᱠᱷᱚᱞ ᱵᱟᱞᱟ ᱥᱮ᱾ ᱦᱮᱸ? ᱩᱱᱠᱩᱣᱟᱜ ᱫᱚ ᱯᱩᱭᱥᱟᱹ ᱯᱚᱛᱨᱚ ᱪᱮᱫ ᱦᱚᱸ ᱵᱟᱹᱱᱩᱜ ᱛᱟᱠᱚ ᱫᱚ᱾ ᱯᱚᱠᱮᱴ ᱠᱚ, ᱯᱳᱨᱥ ᱠᱚᱦᱚᱸ ᱵᱟᱹᱱᱩᱜᱼᱟ᱾ ᱩᱱᱠᱩ ᱫᱚ ᱡᱚᱵᱚᱨ ᱫᱚᱠᱷᱚᱞ ᱵᱟᱞᱟ᱾ ᱠᱷᱟᱹᱞᱤ ᱠᱚ ᱧᱟᱢ ᱠᱮᱫ ᱢᱟᱱᱮ ᱠᱚ ᱟᱫᱚ ᱠᱚ ᱡᱚᱢ ᱤᱫᱤᱭᱟ᱾ ᱵᱤᱱ ᱵᱚᱰᱚᱡ ᱛᱮᱜᱮ ᱠᱚ ᱧᱩ ᱤᱫᱤᱭᱟ᱾ ᱛᱚ ᱱᱚᱜᱼᱚᱭ ᱱᱚᱝᱠᱟ ᱠᱟᱛᱷᱟ᱾ ᱦᱟᱹᱛᱤ, ᱦᱚᱞᱟ ᱧᱤᱫᱟᱹ ᱦᱚᱸ ᱦᱟᱹᱛᱤ ᱟᱹᱰᱤ ᱵᱚᱛᱚᱨ ᱵᱚᱛᱚᱨ ᱛᱮ ᱡᱟᱹᱯᱤᱫ ᱦᱩᱭᱱᱟ᱾ ᱡᱮᱦᱳᱠ ᱡᱟᱹᱯᱤᱫ ᱫᱚ ᱥᱟᱯᱷᱤᱥᱤᱭᱮᱱᱴ ᱵᱟᱝ ᱦᱩᱭ ᱞᱮᱱᱟ, ᱤᱱᱟᱹ 2-3 ᱜᱷᱚᱱᱴᱟ ᱜᱟᱱ ᱜᱮ ᱡᱟᱹᱯᱤᱫ ᱦᱩᱭ ᱞᱮᱱᱟ᱾ ᱤᱱᱟᱹ ᱯᱚᱨᱮ ᱢᱟ ᱥᱮᱛᱟᱜ ᱮᱱᱟ᱾ ᱴᱷᱤᱠ ᱜᱮᱭᱟ, ᱛᱚᱵᱮ ᱥᱟᱱᱟᱢ ᱠᱚ ᱦᱚᱞᱟᱱᱟᱜ ᱢᱮᱥᱟ ᱛᱮᱦᱮᱧᱟᱜ ᱟᱯᱰᱮᱴ ᱵᱟᱲᱟᱭ ᱦᱚᱪᱚ ᱦᱩᱭᱱᱟ᱾ ᱱᱚᱜᱼᱚᱭ ᱱᱚᱝᱠᱟ ᱥᱩᱴᱤᱝ ᱨᱮᱱᱟᱜ ᱟᱯᱰᱮᱴ, ᱯᱷᱟᱥᱴ ᱰᱮ ᱚᱠᱟ ᱞᱮᱠᱟ ᱛᱟᱦᱮᱸ ᱠᱟᱱᱟ, ᱮᱠᱥᱯᱤᱨᱤᱭᱮᱱᱥ ᱠᱚ ᱠᱟᱹᱴᱤᱡ ᱥᱮᱭᱟᱨ ᱵᱟᱲᱟ ᱦᱩᱭᱱᱟ᱾ ᱧᱮᱞᱟᱵᱚᱱ ᱛᱮᱦᱮᱧ ᱦᱟᱸᱜ ᱚᱠᱟ ᱨᱮᱞᱮ ᱥᱮᱴᱮᱨᱚᱜ ᱠᱟᱱᱟ, ᱞᱳᱠᱮᱥᱚᱱ ᱞᱮ ᱥᱮᱴᱮᱨ ᱞᱮᱱ ᱜᱮ, ᱚᱱᱛᱮᱱᱟᱜ ᱥᱤᱱ ᱵᱚᱱ ᱧᱮᱞ ᱫᱟᱲᱮᱭᱟᱜᱼᱟ ᱦᱟᱸᱜ᱾ ᱦᱳᱭ, ᱦᱳᱭ᱾ ᱟᱨ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾